ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱱᱤᱛᱚᱜ ᱟᱸᱡᱚᱢ ᱛᱟᱵᱚᱱ ᱯᱮ ᱛᱮᱦᱮᱧᱟᱜ ᱠᱟᱛᱷᱟ᱾ ᱛᱮᱦᱮᱧ ᱫᱚ ᱢᱟᱨᱪ ᱪᱟᱸᱫᱚ ᱨᱮᱱᱟᱜ 3 ᱢᱟᱹᱦᱤᱛ᱾ ᱛᱮᱦᱮᱧ ᱞᱮᱠᱟᱱ ᱢᱟᱹᱦᱤᱛ ᱨᱮᱜᱮ ᱡᱟᱱᱟᱢ ᱞᱮᱱᱟᱭ ᱥᱟᱱᱛᱟᱲᱤ ᱥᱟᱶᱦᱮᱫ ᱨᱤᱱᱤᱡ ᱧᱩᱢ ᱩᱨᱩᱢ ᱚᱱᱚᱞᱤᱭᱟᱹ ᱪᱚᱱᱫᱨᱚᱱᱟᱛᱷ ᱢᱩᱨᱢᱩ᱾ ᱡᱟᱱᱟᱢ ᱥᱟᱞ ᱫᱚ ᱛᱟᱦᱮᱸ ᱠᱟᱱ ᱛᱟᱭᱟ 1946 ᱥᱟᱞ ᱨᱮ᱾ ᱡᱟᱱᱟᱢ ᱴᱷᱟᱶ ᱫᱚ ᱛᱟᱦᱮᱸ ᱠᱟᱱ ᱛᱟᱭᱟ ᱵᱟᱸᱠᱩᱲᱟ ᱡᱮᱞᱟ ᱨᱮᱱᱟᱜ ᱟᱫᱽᱨᱟ ᱥᱳᱨ ᱨᱟᱸᱜᱟᱢᱟᱴᱤ ᱟᱛᱳ ᱨᱮ᱾ ᱟᱯᱟᱛ ᱧᱩᱛᱩᱢ ᱫᱚ ᱥᱚᱨᱠᱟᱨ ᱢᱩᱨᱢᱩ, ᱮᱸᱜᱟᱛ ᱫᱚ ᱵᱚᱫᱚᱱᱤ᱾ ᱪᱚᱱᱫᱨᱚᱱᱟᱛᱷ ᱢᱩᱨᱢᱩᱣᱟᱜ ᱥᱮᱪᱮᱫ ᱫᱚ ᱮᱛᱚᱦᱚᱵ ᱞᱮᱱᱟ ᱟᱛᱳ ᱨᱮᱱᱟᱜ ᱥᱠᱩᱞ ᱠᱷᱚᱱ ᱜᱮ᱾ ᱥᱮᱪᱮᱫ ᱡᱤᱭᱚᱱ ᱨᱮ ᱧᱩᱢᱟᱱᱟᱜ ᱴᱷᱟᱶ ᱫᱚ ᱛᱟᱦᱮᱸ ᱠᱟᱱ ᱛᱟᱭᱟ 1969 ᱥᱟᱞ ᱨᱮ ᱵᱟᱸᱠᱩᱲᱟ ᱨᱮᱱᱟᱜ ᱥᱟᱵᱲᱟᱠᱳᱱ ᱡᱩᱱᱤᱭᱟᱨ ᱴᱮᱠᱱᱤᱠᱮᱞ ᱤᱱᱥᱴᱤᱴᱤᱭᱩᱴ ᱠᱷᱚᱱ ᱤᱧᱡᱤᱱᱤᱭᱟᱨᱤᱝ ᱨᱮ ᱡᱩᱱᱤᱭᱟᱨ ᱰᱤᱯᱞᱳᱢᱟ ᱦᱟᱢᱮᱴ᱾ ᱚᱱᱟ ᱛᱟᱭᱱᱚᱢ 1970 ᱥᱟᱞ ᱨᱮ ᱦᱩᱜᱽᱞᱤ ᱨᱮᱱᱟᱜ ᱨᱟᱫᱷᱟᱱᱚᱜᱚᱨ JBT college ᱠᱷᱚᱱ ᱡᱩᱱᱤᱭᱟᱨ ᱵᱮᱥᱤᱠ ᱴᱨᱮᱱᱤᱝ ᱮ ᱦᱟᱢᱮᱴ ᱞᱮᱫᱟ᱾ ᱠᱟᱹᱢᱤ ᱴᱷᱟᱶ ᱫᱚ ᱛᱟᱦᱮᱸ ᱠᱟᱱ ᱛᱟᱭᱟ ᱴᱮᱞᱤᱯᱷᱳᱱ ᱮᱠᱥᱪᱮᱧᱡᱽ᱾ ᱟᱭᱢᱟ ᱡᱟᱭᱜᱟ ᱵᱚᱫᱞᱤ ᱠᱟᱛᱮᱫ ᱢᱩᱪᱟᱹᱫ ᱨᱮᱫᱚ ᱯᱩᱨᱩᱞᱤᱭᱟᱹ ᱴᱮᱞᱤᱯᱷᱳᱱ ᱮᱠᱥᱪᱮᱧᱡᱽ ᱨᱮᱭ ᱠᱟᱹᱢᱤ ᱠᱟᱱ ᱛᱟᱦᱮᱸᱫ ᱟᱨ ᱱᱚᱰᱮ ᱠᱷᱚᱱ ᱜᱮ 2006 ᱥᱟᱞ ᱨᱮ ᱠᱟᱹᱢᱤ ᱠᱷᱚᱱ ᱫᱚᱭ ᱡᱤᱨᱟᱹᱣ ᱞᱮᱱᱟ᱾ ᱪᱚᱱᱫᱨᱚᱱᱟᱛᱷ ᱢᱩᱨᱢᱩᱣᱟᱜ ᱥᱟᱶᱦᱮᱫ ᱡᱤᱭᱚᱱ ᱫᱚ ᱮᱛᱚᱦᱚᱵ ᱞᱮᱱ ᱛᱟᱭᱟ ᱥᱠᱩᱞ ᱨᱮ ᱯᱟᱲᱦᱟᱜ ᱵᱤᱫᱟᱹᱞ ᱠᱷᱚᱱ ᱜᱮ᱾ ᱠᱟᱹᱢᱤ ᱡᱤᱭᱚᱱ ᱨᱮᱦᱚᱸ ᱠᱟᱹᱢᱤ ᱨᱮ ᱛᱟᱦᱮᱸ ᱛᱟᱦᱮᱸ ᱛᱮ, ᱠᱟᱹᱢᱤ ᱠᱟᱛᱮ ᱨᱮᱦᱚᱸ ᱥᱮᱨᱮᱧ, ᱚᱱᱚᱬᱦᱮ, ᱜᱟᱭᱟᱱ, ᱱᱚᱣᱟ ᱠᱚᱭ ᱚᱞ ᱵᱮᱞ ᱟᱠᱟᱫᱟ, ᱟᱹᱛᱷᱟᱹᱢ ᱮ ᱚᱞ ᱟᱠᱟᱫᱟ᱾ ᱚᱱᱚᱞ ᱠᱚᱦᱚᱸ ᱟᱹᱛᱷᱟᱹᱢ ᱮ ᱚᱞ ᱟᱠᱟᱫᱟ᱾ ᱟᱡᱟᱜ ᱚᱞ ᱠᱚᱫᱚ ᱩᱱ ᱚᱠᱛᱚ ᱨᱮᱱᱟᱜ ᱡᱟᱦᱟᱸ ᱥᱟᱶᱦᱮᱫ ᱥᱟᱠᱟᱢ ᱠᱚ ᱛᱟᱦᱮᱸ ᱠᱟᱱᱟ, ᱡᱮᱞᱮᱠᱟ ᱦᱚᱲ ᱥᱚᱝᱵᱟᱫ, ᱛᱮᱛᱨᱮ, ᱥᱤᱞᱤ, ᱯᱚᱪᱷᱤᱢ ᱵᱟᱝᱞᱟ, ᱦᱚᱸᱜᱼᱚᱱᱟ ᱠᱚ ᱯᱟᱛᱷᱟᱢ ᱠᱚᱨᱮ ᱟᱹᱛᱷᱟᱹᱢ ᱚᱞ ᱠᱚ ᱪᱷᱟᱯᱟ ᱥᱚᱫᱚᱨ ᱟᱠᱟᱱ ᱛᱟᱭᱟ᱾ ᱪᱚᱱᱫᱨᱚᱱᱟᱛᱷ ᱢᱩᱨᱢᱩᱣᱟᱜ ᱪᱷᱟᱯᱟ ᱥᱚᱫᱚᱨ ᱡᱟᱦᱟᱸ ᱯᱩᱛᱷᱤ ᱠᱚ ᱧᱟᱢᱚᱜ ᱠᱟᱱᱟ, ᱚᱱᱟ ᱠᱚ ᱢᱩᱫᱽ ᱨᱮᱫᱚ ᱦᱩᱭᱩᱜ ᱠᱟᱱᱟ, ᱮᱛᱚᱦᱚᱵ ᱡᱟᱦᱟᱸ ᱯᱚᱛᱚᱵ ᱛᱟᱭ, ᱚᱱᱟ ᱫᱚ ᱜᱟᱭᱟᱱ ᱯᱚᱛᱚᱵ, ᱯᱚᱛᱚᱵ ᱧᱩᱛᱩᱢ ᱫᱚ ᱵᱟᱵᱟ ᱛᱤᱞᱠᱟᱹ᱾ ᱱᱚᱣᱟ ᱫᱚ ᱪᱷᱟᱯᱟ ᱥᱚᱫᱚᱨ ᱞᱮᱱ ᱛᱟᱭᱟ 1985 2005 ᱥᱟᱞ ᱨᱮ᱾ ᱚᱱᱟ ᱛᱟᱭᱱᱚᱢ ᱛᱮᱱᱟᱜ ᱯᱚᱛᱚᱵ ᱫᱚ ᱛᱟᱭ ᱥᱮᱨᱮᱧ ᱞᱟᱪᱷᱟ᱾ ᱱᱚᱣᱟ ᱫᱚ ᱥᱮᱨᱮᱧ ᱯᱚᱛᱚᱵ ᱠᱟᱱᱟ᱾ ᱱᱚᱣᱟ ᱫᱚ ᱪᱷᱟᱯᱟ ᱥᱚᱫᱚᱨ ᱞᱮᱱᱟ 1982 ᱥᱟᱞ ᱨᱮ᱾ ᱚᱱᱟ ᱛᱟᱭᱱᱚᱢ ᱛᱮᱱᱟᱜ ᱯᱚᱛᱚᱵ ᱫᱚ ᱚᱱᱚᱬᱦᱮ ᱯᱚᱛᱚᱵ ᱠᱟᱱᱟ, ᱯᱟᱥᱮ ᱫᱷᱩᱥᱟᱹᱲᱟᱹᱧ᱾ ᱟᱨ ᱱᱚᱣᱟ ᱯᱚᱛᱚᱵ ᱫᱚ ᱪᱷᱟᱯᱟ ᱥᱚᱫᱚᱨ ᱞᱮᱱᱟ 1993 ᱥᱟᱞ ᱨᱮ᱾ ᱜᱟᱭᱱᱟᱦᱟᱨ ᱟᱨ ᱥᱮᱨᱮᱧ ᱠᱟᱹᱨᱤᱜᱚᱞ ᱞᱮᱠᱟ ᱛᱮᱦᱚᱸ ᱪᱚᱱᱫᱨᱚᱱᱟᱛᱷ ᱫᱚ ᱟᱹᱰᱤ ᱞᱟᱥᱮᱨ ᱮ ᱛᱟᱦᱮᱸ ᱠᱟᱱᱟ᱾ ᱪᱷᱚᱱᱫᱚ ᱜᱟᱵᱟᱱ, ᱠᱟᱛᱷᱟ ᱠᱩᱸᱫᱟᱹᱣ ᱨᱮ ᱩᱱᱤ ᱫᱚ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱦᱚᱨᱟᱭ ᱯᱟᱸᱡᱟ ᱞᱮᱫᱟ᱾ ᱧᱩᱛᱩᱢᱟᱱ ᱥᱟᱶᱦᱮᱫᱤᱭᱟᱹ ᱞᱮᱠᱟᱛᱮ ᱪᱚᱱᱫᱨᱚᱱᱟᱛᱷ ᱢᱩᱨᱢᱩ ᱫᱚ ᱫᱤᱥᱚᱢ ᱦᱚᱲ ᱴᱷᱮᱱ ᱠᱷᱚᱱ ᱟᱭᱢᱟ ᱥᱤᱨᱯᱟᱹᱭ ᱦᱟᱢᱮᱴ ᱞᱮᱫᱟ᱾ ᱚᱱᱟ ᱠᱚ ᱢᱩᱫᱽᱨᱮ ᱞᱟᱹᱭ ᱞᱮᱠᱟᱱᱟᱜ ᱫᱚ ᱱᱚᱣᱟ ᱠᱚ ᱠᱟᱱᱟ: ᱯᱩᱨᱩᱞᱤᱭᱟᱹ ᱞᱳᱠᱚ ᱥᱚᱝᱥᱠᱨᱤᱛᱤ ᱚᱱᱩᱥᱤᱞᱚᱱ ᱠᱮᱱᱫᱨᱚ ᱠᱷᱚᱱ 1995 ᱥᱟᱞ ᱨᱮᱠᱚ ᱥᱟᱨᱦᱟᱣ ᱞᱮᱫᱮᱭᱟ᱾ ᱜᱳᱵᱤᱱᱫᱚᱯᱩᱨ ᱢᱟᱨᱥᱟᱞ ᱜᱟᱶᱛᱟ ᱯᱟᱦᱴᱟ ᱠᱷᱚᱱ 1987 ᱥᱟᱞ ᱨᱮ ᱥᱟᱨᱦᱟᱣ ᱠᱚ ᱮᱢᱟᱫᱮ ᱛᱟᱦᱮᱸᱫ᱾ ᱡᱷᱟᱲᱠᱷᱚᱸᱰ ᱨᱮᱱᱟᱜ ᱢᱤᱦᱤᱡᱟᱢ ᱥᱟᱱᱛᱟᱞ ᱥᱟᱝᱥᱠᱨᱤᱛᱤᱠ ᱥᱳᱥᱟᱭᱴᱤ ᱯᱟᱦᱴᱟ ᱠᱷᱚᱱ 1989 ᱥᱟᱞ ᱨᱮ ᱥᱟᱨᱦᱟᱣ ᱠᱚ ᱪᱟᱞ ᱟᱫᱮ ᱛᱟᱦᱮᱸᱫ᱾ ᱛᱮᱦᱮᱧ ᱪᱚᱱᱫᱨᱚᱱᱟᱛᱷ ᱢᱩᱨᱢᱩ ᱥᱟᱱᱛᱟᱲᱤ ᱥᱟᱶᱦᱮᱫ ᱨᱮ ᱵᱟᱹᱱᱩᱜᱮᱭᱟ, ᱟᱵᱚ ᱛᱟᱞᱟᱨᱮ ᱵᱟᱹᱱᱩᱜᱮᱭᱟ᱾ ᱢᱮᱱᱠᱷᱟᱱ ᱞᱟᱹᱭ ᱜᱟᱱᱚᱜᱼᱟ, 70 ᱫᱚᱥᱚᱠ ᱨᱤᱱᱤᱡ ᱱᱩᱭ ᱚᱱᱚᱬᱦᱤᱭᱟᱹ, ᱱᱩᱭ ᱚᱱᱚᱞᱤᱭᱟᱹ, ᱱᱩᱭ ᱜᱟᱭᱟᱱ ᱠᱟᱹᱨᱤᱜᱚᱞ, ᱜᱟᱭᱟᱱ ᱚᱱᱚᱞᱤᱭᱟᱹ ᱡᱟᱭᱡᱩᱜᱽ ᱥᱟᱱᱛᱟᱲᱤ ᱥᱟᱶᱦᱮᱫ ᱨᱮ ᱰᱤᱜᱽ ᱰᱤᱜᱽ ᱡᱳᱞ ᱟᱠᱟ ᱜᱮᱭ ᱛᱟᱦᱮᱱᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱮ ᱥᱮᱨᱮᱧᱟ ᱠᱟᱨᱛᱤᱠ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱫᱤᱞᱞᱤ ᱨᱮ ᱦᱩᱭ ᱯᱟᱨᱚᱢ ᱟᱠᱟᱱ ᱦᱤᱥᱟᱹᱞᱤᱭᱟᱹ ᱜᱷᱚᱴᱚᱱᱟ ᱵᱟᱵᱚᱛ ᱨᱮ ᱟᱹᱰᱤ ᱜᱮ ᱜᱩᱞᱢᱟᱞ ᱠᱷᱟᱹᱛᱤᱨ ᱥᱚᱝᱥᱚᱫ ᱨᱮᱭᱟᱜ ᱵᱟᱱᱟᱨ ᱠᱟᱸᱫᱷᱟ ᱨᱮᱭᱟᱜ ᱫᱩᱯᱲᱩᱵ ᱛᱮᱦᱮᱧ ᱫᱚᱥᱟᱨ ᱢᱟᱦᱟ ᱨᱮᱦᱚᱸ ᱪᱮᱫ ᱜᱮ ᱠᱟᱹᱢᱤ ᱵᱟᱝ ᱦᱩᱭ ᱫᱟᱲᱮ ᱟᱠᱟᱫᱟ᱾ ᱞᱳᱠᱥᱚᱵᱷᱟ ᱟᱨ ᱯᱚᱱᱚᱛ ᱥᱚᱵᱷᱟ ᱨᱮ ᱛᱤᱠᱤᱱ 2 ᱵᱟᱡᱮ ᱦᱟᱹᱵᱤᱡ ᱠᱟᱹᱢᱤᱦᱚᱨᱟ ᱢᱩᱞᱛᱩᱵᱤ ᱛᱟᱦᱮᱸ ᱠᱟᱱᱟ᱾ ᱵᱤᱨᱳᱫᱷᱤ ᱥᱚᱦᱮᱫ ᱠᱚ ᱫᱤᱞᱞᱤ ᱨᱮᱭᱟᱜ ᱦᱤᱸᱥᱟᱹᱞᱤᱭᱟᱹ ᱜᱷᱚᱴᱚᱱᱟ ᱵᱟᱵᱚᱛ ᱨᱮ ᱞᱚᱜᱚᱱ ᱜᱟᱞᱢᱟᱨᱟᱣ ᱨᱮᱭᱟᱜ ᱵᱟᱵ ᱠᱚ ᱥᱚᱫᱚᱨ ᱠᱮᱫ ᱨᱮ ᱛᱟᱨᱟᱥᱤᱧ 2 ᱵᱟᱡᱮ ᱦᱟᱹᱵᱤᱡ ᱥᱟᱵᱷᱟ ᱨᱮᱭᱟᱜ ᱠᱟᱹᱢᱤ ᱠᱚᱫᱚ ᱛᱷᱩᱠᱩᱢ ᱫᱚᱦᱚᱭᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱥᱚᱢᱟᱡᱽ ᱨᱮ ᱱᱤᱨᱟᱹᱭ ᱟᱨ ᱡᱩᱢᱤᱫ ᱫᱤᱥᱚᱢ ᱨᱮᱭᱟᱜ ᱩᱛᱱᱟᱹᱣ ᱨᱮ ᱞᱟᱹᱜᱤᱫ ᱟᱹᱰᱤ ᱜᱮ ᱞᱟᱹᱠᱛᱤᱭᱟᱱᱟᱜ ᱥᱚᱨᱛᱚ ᱠᱟᱱᱟ᱾ ᱛᱮᱦᱮᱧ ᱥᱮᱛᱟᱜ ᱵᱤᱡᱮᱯᱤ ᱥᱟᱝᱥᱚᱫᱤᱭᱚ ᱫᱚᱞᱟᱜ ᱫᱩᱯᱲᱩᱵ ᱨᱮ ᱩᱱᱤ ᱫᱚᱭ ᱢᱮᱱ ᱠᱮᱫᱟ, ᱢᱤᱫ ᱵᱟᱨ ᱫᱚᱞ ᱴᱷᱮᱱ ᱫᱚ ᱨᱟᱡᱽᱟᱹᱨᱤ ᱦᱤᱛ ᱥᱟᱱᱟᱢ ᱠᱷᱚᱱ ᱪᱮᱛᱟᱱ ᱨᱮ ᱛᱟᱦᱮᱱ ᱠᱟᱱᱟ, ᱢᱮᱱᱠᱷᱟᱱ ᱵᱤᱡᱮᱯᱤ ᱴᱷᱮᱱ ᱫᱚ ᱡᱟᱹᱛᱤᱭᱟᱹ ᱦᱤᱛ ᱜᱮ ᱥᱟᱱᱟᱢ ᱠᱷᱚᱱ ᱢᱟᱲᱟᱝ ᱨᱮ ᱮᱭᱟᱜ ᱠᱟᱱᱟ᱾ ᱫᱤᱥᱚᱢ ᱨᱮ ᱱᱤᱨᱟᱹᱭ ᱟᱨ ᱛᱷᱤᱛᱤ ᱱᱤᱦᱤᱴ ᱞᱟᱹᱜᱤᱫ ᱫᱚᱞ ᱨᱮᱱ ᱮᱢᱯᱤ ᱠᱚᱣᱟᱜ ᱮᱱᱮᱢ ᱫᱚ ᱟᱥᱟᱢᱵᱷᱮᱲ ᱜᱮᱭᱟ ᱢᱮᱱᱛᱮᱭ ᱞᱟᱹᱭ ᱥᱚᱫᱚᱨ ᱟᱠᱟᱫᱟ᱾ ᱠᱚᱨᱳᱱᱟ ᱵᱷᱟᱭᱨᱟᱥ ᱵᱟᱵᱚᱛ ᱨᱮ ᱩᱛᱛᱚᱨ ᱯᱨᱚᱫᱮᱥ ᱨᱮᱭᱟᱜ ᱱᱚᱭᱰᱟ ᱨᱮ ᱢᱮᱱᱟᱜ ᱵᱟᱨᱭᱟ ᱵᱮᱥᱚᱨᱠᱟᱨᱤ ᱥᱠᱩᱞ ᱛᱷᱚᱲᱟ ᱫᱤᱱ ᱦᱟᱹᱵᱤᱡ ᱠᱚ ᱵᱚᱱᱫᱚᱭᱮᱫ ᱠᱟᱱᱟ᱾ ᱢᱤᱫᱴᱮᱱ ᱯᱟᱹᱴᱷᱩᱣᱟᱹ ᱨᱮᱱ ᱟᱡ ᱵᱟᱵᱟᱣᱟᱜ ᱦᱚᱲᱢᱚ ᱨᱮ ᱱᱩᱠᱩ ᱵᱷᱟᱭᱨᱟᱥ ᱠᱚ ᱧᱟᱢ ᱟᱠᱟᱱ ᱨᱮ ᱱᱚᱣᱟ ᱪᱟᱸᱫᱚ ᱨᱮᱭᱟᱜ 4 ᱛᱟᱹᱨᱤᱠᱷ ᱠᱷᱚᱱ 6 ᱛᱟᱹᱨᱤᱠᱷ ᱦᱟᱹᱵᱤᱡ ᱢᱤᱫᱴᱮᱱ ᱥᱠᱩᱞ ᱵᱚᱱᱫ ᱛᱟᱦᱮᱱᱟ ᱟᱨ ᱢᱤᱫᱴᱮᱱ ᱥᱠᱩᱞ ᱫᱚ 9 ᱛᱟᱹᱨᱤᱠᱷ ᱦᱟᱹᱵᱤᱡ ᱵᱚᱱᱫ ᱛᱟᱦᱮᱱ ᱠᱟᱱᱟ᱾ ᱱᱚᱭᱰᱟ ᱨᱮᱭᱟᱜ ᱪᱤᱯ ᱢᱮᱰᱤᱠᱮᱞ ᱚᱯᱷᱤᱥᱟᱨ ᱟᱹᱭᱩᱨ ᱛᱮ ᱦᱚᱲᱢᱚ ᱥᱟᱶᱦᱟᱨ ᱫᱚᱯᱛᱚᱨ ᱨᱮᱱ ᱢᱤᱫᱴᱮᱱ ᱫᱚᱞ ᱛᱮᱦᱮᱧ ᱥᱮᱛᱟᱜ ᱚᱱᱟ ᱥᱠᱩᱞ ᱛᱮᱠᱚ ᱥᱮᱱ ᱞᱮᱱ ᱛᱟᱦᱮᱱᱟ᱾ ᱠᱚᱨᱳᱱᱟ ᱵᱷᱟᱭᱨᱟᱥ ᱵᱟᱵᱚᱛ ᱨᱮ ᱵᱟᱝ ᱵᱚᱛᱚᱨᱚᱜ ᱞᱟᱹᱜᱤᱫ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱚ ᱫᱤᱥᱩᱣᱟᱹ ᱴᱷᱮᱱ ᱟᱨᱫᱟᱥ ᱮ ᱥᱟᱢᱟᱝ ᱟᱠᱟᱫᱟ᱾ ᱢᱟᱱᱚᱛᱟᱱ ᱢᱳᱫᱤ ᱫᱚᱭ ᱢᱮᱱ ᱟᱠᱟᱫᱟ, ᱱᱚᱵᱮᱞ ᱠᱚᱨᱳᱱᱟ ᱵᱷᱟᱭᱨᱟᱥ ᱡᱟᱸᱜᱮ ᱫᱟᱨᱟᱢ ᱨᱮᱭᱟᱜ ᱥᱟᱵ ᱥᱟᱯᱲᱟᱣ ᱫᱚ ᱥᱟᱱᱟᱢ ᱥᱮᱡ ᱛᱮ ᱛᱟᱱᱟᱪ ᱛᱚᱞᱟᱥ ᱠᱟᱛᱮ ᱧᱮᱞ ᱦᱩᱭᱩᱜ ᱠᱟᱱᱟ᱾ ᱡᱩᱫᱟᱹ ᱡᱩᱫᱟᱹ ᱫᱚᱯᱛᱚᱨ ᱟᱨ ᱯᱚᱱᱚᱛ ᱢᱤᱫ ᱥᱟᱶ ᱛᱮᱠᱚ ᱠᱟᱹᱢᱤ ᱠᱟᱱᱟ᱾ ᱨᱤᱡᱟᱨᱵᱷ ᱵᱮᱝᱠ ᱫᱚ ᱫᱮᱥ ᱵᱤᱫᱮᱥ ᱨᱮ ᱠᱚᱨᱳᱱᱟ ᱵᱷᱟᱭᱨᱟᱥ ᱠᱟᱨᱚᱱᱟᱜ ᱛᱮ ᱯᱚᱨᱤᱥᱛᱷᱤᱛᱤ ᱪᱮᱛᱟᱱ ᱨᱮ ᱠᱚᱲᱟ ᱱᱚᱡᱚᱨᱮ ᱫᱚᱦᱚ ᱟᱠᱟᱫᱟ᱾ ᱵᱟᱡᱟᱨ ᱨᱮᱭᱟᱜ ᱛᱷᱤᱛᱤ ᱵᱟᱹᱡᱟᱹᱭ ᱫᱚᱦᱚᱭ ᱞᱟᱹᱜᱤᱫ ᱛᱮ ᱞᱟᱹᱠᱛᱤᱭᱟᱱᱟᱜ ᱠᱟᱹᱢᱤᱦᱚᱨᱟ ᱵᱮᱱᱟᱣ ᱞᱟᱹᱜᱤᱫ ᱟᱨᱵᱤᱟᱭ ᱫᱚᱭ ᱱᱚᱣᱟ ᱵᱟᱭᱟᱱᱮ ᱥᱚᱫᱚᱨ ᱟᱠᱟᱫᱟ᱾ ᱠᱚᱨᱳᱱᱟ ᱵᱷᱟᱭᱨᱟᱥ ᱯᱟᱥᱱᱟᱣ ᱟᱠᱟᱱ ᱛᱟᱞᱟ ᱨᱮᱜᱮ ᱥᱚᱨᱠᱟᱨ ᱫᱚ ᱯᱮᱨᱟᱥᱤᱴᱟᱢᱚᱞ, ᱵᱷᱤᱴᱟᱢᱤᱱ B1 ᱟᱨ B12 ᱥᱟᱶᱛᱮ ᱡᱩᱫᱟᱹ ᱡᱩᱫᱟᱹ ᱨᱟᱱ ᱵᱮᱱᱟᱣ ᱨᱮᱭᱟᱜ ᱥᱟᱢᱟᱜᱨᱤ ᱠᱚ ᱨᱚᱯᱛᱟᱱᱤ ᱩᱯᱚᱨ ᱛᱮ ᱵᱟᱫᱷᱚᱠ ᱮ ᱡᱟᱹᱨᱤ ᱟᱠᱟᱫᱟ᱾ ᱞᱟᱛᱟᱨ ᱫᱟᱵᱟᱣ ᱠᱟᱨᱚᱱᱟᱜ ᱛᱮ ᱠᱳᱞᱠᱟᱛᱟ ᱥᱟᱶᱛᱮ ᱯᱚᱱᱚᱛ ᱨᱮᱭᱟᱜ ᱢᱤᱫ ᱵᱟᱨ ᱡᱤᱞᱟᱹ ᱠᱚᱨᱮ ᱛᱮᱦᱮᱧ ᱦᱟᱹᱞᱠᱟᱹ ᱠᱷᱚᱱ ᱢᱟᱹᱡᱷᱟᱹᱨᱤ ᱫᱟᱜ ᱡᱟᱹᱲᱤ ᱨᱮᱭᱟᱜ ᱟᱥᱣᱟᱥ ᱢᱮᱱᱟᱜᱼᱟ᱾ ᱩᱛᱛᱚᱨ ᱵᱚᱝᱜᱚ ᱨᱮᱭᱟᱜ ᱡᱚᱞᱯᱟᱭᱜᱩᱲᱤ, ᱟᱞᱤᱯᱩᱨᱫᱩᱣᱟᱨ ᱟᱨ ᱠᱳᱪᱵᱤᱦᱟᱨ ᱨᱮᱭᱟᱜ ᱢᱤᱫ ᱵᱟᱨ ᱦᱤᱸᱥ ᱠᱚᱨᱮ ᱦᱩᱰᱩᱨ ᱵᱤᱡᱽᱞᱤ ᱥᱟᱶᱛᱮ ᱫᱟᱜ ᱡᱟᱹᱲᱤ ᱨᱮᱭᱟᱜ ᱟᱜᱟᱢ ᱠᱷᱚᱵᱚᱨ ᱟᱞᱤᱯᱩᱨ ᱦᱚᱭ ᱦᱤᱸᱥᱤᱫ ᱫᱚᱯᱛᱚᱨ ᱮ ᱥᱚᱫᱚᱨ ᱟᱠᱟᱫᱟ᱾ ᱦᱚᱲᱢᱚ ᱥᱟᱶᱦᱟᱨ ᱢᱚᱱᱛᱨᱤ ᱰᱚᱠᱴᱚᱨ ᱦᱚᱨᱥᱚᱵᱚᱨᱫᱷᱚᱱ ᱮ ᱢᱮᱱ ᱟᱠᱟᱫᱟ ᱡᱮ ᱱᱚᱵᱮᱞ ᱠᱳᱨᱳᱱᱟ ᱵᱷᱟᱭᱨᱟᱥ ᱠᱷᱟᱹᱛᱤᱨ ᱛᱮ ᱱᱮᱯᱟᱞ ᱥᱤᱢᱟᱹ ᱱᱟᱠᱷᱟ ᱨᱮ ᱠᱚᱢ ᱠᱟᱛᱮ 10,24,000 ᱦᱚᱲ ᱠᱚᱣᱟᱜ ᱦᱚᱲᱢᱚ ᱥᱟᱶᱦᱟᱨ ᱵᱤᱰᱟᱹᱣ ᱟᱠᱟᱫ ᱛᱟᱠᱚᱣᱟ ᱠᱚ᱾ ᱩᱛᱛᱚᱨᱟᱠᱷᱚᱸᱰ, ᱵᱤᱦᱟᱨ, ᱩᱛᱛᱚᱨ ᱯᱨᱚᱫᱮᱥ, ᱯᱚᱪᱷᱤᱢ ᱵᱟᱝᱞᱟ ᱟᱨ ᱥᱤᱠᱤᱢ ᱨᱮᱭᱟᱜ ᱥᱤᱢᱟᱹ ᱱᱟᱠᱷᱟ ᱡᱚᱯᱚᱜ ᱨᱮ ᱢᱮᱱᱟᱜ 21 ᱜᱚᱴᱮᱱ ᱡᱤᱞᱟ ᱨᱮᱭᱟᱜ ᱟᱛᱳ ᱥᱚᱵᱷᱟ ᱨᱮ ᱚᱱᱟ ᱵᱟᱵᱚᱛ ᱨᱮ ᱜᱟᱞᱢᱟᱨᱟᱣ ᱦᱩᱭ ᱟᱠᱟᱱᱟ᱾ ᱱᱚᱛᱮ ᱠᱮᱨᱟᱞᱟ ᱨᱮ ᱠᱳᱨᱳᱱᱟ ᱵᱷᱟᱭᱨᱟᱥ ᱯᱚᱡᱤᱴᱤᱵᱷ ᱢᱚᱬᱮ ᱦᱚᱲ ᱵᱷᱤᱛᱨᱤ ᱨᱮ ᱯᱮ ᱦᱚᱲ ᱫᱚ ᱱᱮ ᱢᱩᱫᱽ ᱨᱮᱜᱮ ᱠᱚ ᱨᱤᱦᱟᱹᱭ ᱟᱠᱟᱫ ᱠᱚᱣᱟ᱾ ᱱᱚᱵᱮᱞ ᱠᱳᱨᱳᱱᱟ ᱵᱷᱟᱭᱨᱟᱥ ᱛᱮ ᱡᱟᱹᱵᱩᱱ ᱟᱠᱟᱱ ᱪᱤᱱ ᱨᱮ ᱟᱨᱦᱚᱸ 31 ᱡᱚᱱᱟ ᱠᱚ ᱜᱚᱡ ᱟᱠᱟᱱ ᱨᱮ ᱜᱩᱡᱩᱜ ᱠᱚᱣᱟᱜ ᱞᱮᱠᱷᱟ ᱵᱟᱲᱦᱟᱣ ᱠᱟᱛᱮ 2943 ᱡᱚᱱᱟ ᱦᱩᱭ ᱟᱠᱟᱱᱟ᱾ 125 ᱡᱚᱱᱟᱣᱟᱜ ᱦᱚᱲᱢᱚ ᱨᱮ ᱱᱟᱣᱟ ᱠᱟᱹᱨᱤᱛᱮ ᱠᱳᱨᱳᱱᱟ ᱵᱷᱟᱭᱨᱟᱥ ᱛᱮ ᱡᱟᱹᱵᱩᱱ ᱟᱠᱟᱱ ᱨᱮᱭᱟᱜ ᱠᱷᱚᱵᱚᱨ ᱦᱚᱸ ᱧᱟᱢ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱳᱥᱟᱞ ᱢᱤᱰᱤᱭᱟ ᱵᱟᱹᱜᱤᱭᱟᱜ ᱨᱮᱭᱟᱜ ᱠᱟᱛᱷᱟᱭ ᱵᱷᱟᱹᱵᱤᱛᱚᱜ ᱠᱟᱱᱟ᱾ ᱴᱩᱭᱤᱴ ᱠᱟᱛᱮ ᱩᱱᱤ ᱫᱚᱭ ᱢᱮᱱ ᱟᱠᱟᱫᱟ ᱡᱮ ᱯᱷᱮᱥᱵᱩᱠ, ᱴᱩᱭᱴᱟᱨ, ᱤᱱᱥᱴᱟᱜᱨᱟᱢ ᱟᱨ ᱤᱭᱩᱴᱤᱭᱩᱵ ᱞᱮᱠᱟᱱ ᱯᱞᱟᱴᱯᱷᱚᱨᱢ ᱠᱷᱚᱱ ᱫᱟᱨᱟᱠᱟᱱ ᱨᱚᱵᱤᱵᱟᱨ ᱮ ᱩᱰᱩᱝ ᱦᱤᱡᱩᱜᱼᱟ᱾ ᱢᱮᱱ ᱛᱚᱨᱟ ᱜᱟᱱᱚᱜᱼᱟ, ᱴᱩᱭᱤᱴ ᱨᱮ ᱢᱟᱨᱟᱝ ᱢᱚᱱᱛᱨᱤ ᱨᱮᱱ ᱯᱷᱚᱞᱳᱣᱟᱨ ᱠᱚᱣᱟᱜ ᱞᱮᱠᱷᱟ ᱫᱚ 33 ᱞᱟᱠᱷ, ᱯᱷᱮᱥᱵᱩᱠ ᱨᱮ ᱱᱚᱣᱟ ᱞᱮᱠᱷᱟ ᱫᱚ 4 ᱠᱟᱨᱳᱲ ᱠᱷᱚᱱ ᱦᱚᱸ ᱵᱟᱹᱲᱛᱤᱭᱟ᱾ ᱠᱚᱨᱱᱟᱴᱚᱠ 174 ᱨᱟᱱ ᱨᱮ ᱦᱟᱨᱟᱣ ᱠᱟᱛᱮ ᱵᱟᱝᱞᱟ ᱫᱚ 13 ᱥᱮᱨᱢᱟ ᱛᱟᱭᱚᱢ ᱨᱚᱧᱡᱤ ᱴᱨᱚᱯᱷᱤ ᱠᱨᱤᱠᱮᱴ ᱨᱮᱭᱟᱜ ᱯᱷᱟᱭᱱᱟᱞ ᱨᱮᱠᱚ ᱨᱟᱠᱟᱵ ᱟᱠᱟᱱᱟ᱾ ᱠᱷᱮᱞ ᱨᱮᱭᱟᱜ ᱠᱷᱟᱴᱚ ᱢᱟᱪᱷᱟ ᱚᱨᱡᱚ, ᱵᱟᱝᱞᱟ ᱫᱚ 312 ᱟᱨ 161, ᱠᱚᱨᱱᱟᱴᱚᱠ 122 ᱟᱨ 177 ᱨᱟᱱ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱟᱨ ᱯᱚᱱᱚᱛ ᱨᱮᱱ ᱠᱷᱮᱞᱚᱸᱰ ᱢᱚᱱᱛᱨᱤ ᱢᱟᱱᱚᱛᱟᱱ ᱚᱨᱩᱯ ᱵᱤᱥᱣᱟᱥ ᱛᱟᱹᱠᱤᱱ ᱫᱚ ᱨᱚᱧᱡᱤ ᱯᱷᱟᱭᱱᱟᱞ ᱨᱮ ᱨᱟᱠᱟᱵ ᱞᱟᱹᱜᱤᱫ ᱵᱟᱝᱞᱟ ᱫᱚᱞ ᱠᱤᱱ ᱥᱟᱨᱦᱟᱣ ᱟᱠᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱵᱤᱲ ᱢᱤᱥᱚᱱ ᱤᱱᱫᱨᱚᱫᱷᱚᱱᱩᱥ ᱧᱩᱛᱩᱢᱟᱱᱟᱜ ᱴᱤᱠᱟᱹ ᱦᱟᱛᱟᱣ ᱞᱟᱦᱟ ᱟᱨ ᱛᱟᱭᱱᱚᱢ ᱱᱤᱦᱟᱹᱛ ᱜᱮ ᱩᱭᱦᱟᱹᱨ ᱫᱚᱦᱚᱭ ᱢᱮ᱾ ᱥᱟᱥᱛᱷᱚ ᱠᱮᱱᱫᱨᱚ ᱠᱷᱚᱱ ᱮᱢ ᱟᱠᱟᱱ ᱟᱭᱳ ᱟᱨ ᱜᱤᱫᱽᱨᱟᱹᱣᱟᱜ ᱥᱩᱨᱚᱠᱠᱷᱟ ᱠᱟᱨᱰ ᱟᱹᱰᱤ ᱡᱚᱛᱚᱱ ᱠᱟᱛᱮ ᱫᱚᱦᱚᱭ ᱢᱮ᱾ ᱥᱩᱨᱚᱠᱠᱷᱟ ᱠᱟᱨᱰ ᱨᱮ ᱚᱞ ᱢᱮᱱᱟᱜ ᱴᱤᱠᱟᱹ ᱦᱟᱛᱟᱣ ᱴᱷᱟᱶ ᱢᱟᱹᱦᱤᱛ ᱧᱮᱞ ᱠᱟᱛᱮ ᱡᱚᱛᱷᱟᱛ ᱚᱠᱛᱮ ᱟᱢᱤᱡ ᱜᱤᱫᱽᱨᱟᱹ ᱥᱚᱸᱜᱮ ᱠᱟᱛᱮ ᱴᱤᱠᱟᱹ ᱦᱟᱛᱟᱣ ᱞᱟᱹᱜᱤᱫ ᱤᱫᱤᱭᱮᱢ᱾ ᱱᱤᱦᱟᱹᱛ ᱜᱮ ᱥᱟᱶᱛᱮ ᱟᱭᱳ ᱟᱨ ᱜᱤᱫᱽᱨᱟᱹᱣᱟᱜ ᱥᱩᱨᱚᱠᱠᱷᱟ ᱠᱟᱨᱰ ᱤᱫᱤ ᱛᱚᱨᱟᱭ ᱢᱮ᱾ ᱴᱤᱠᱟᱹ ᱦᱟᱛᱟᱣ ᱞᱟᱦᱟ ᱟᱨ ᱛᱟᱭᱚᱢ ᱜᱤᱫᱽᱨᱟᱹ ᱥᱟᱵᱷᱟᱵᱤᱠ ᱡᱚᱢᱟᱜ ᱮᱢᱟᱭ ᱢᱮ᱾ ᱜᱤᱫᱽᱨᱟᱹ ᱡᱟᱦᱟᱸ ᱴᱷᱮᱱ ᱴᱤᱠᱟᱹ ᱠᱚ ᱮᱢᱟᱭᱟ, ᱚᱸᱰᱮ ᱫᱚ ᱞᱚᱞᱚ ᱵᱟᱝᱠᱷᱟᱱ ᱨᱮᱭᱟᱲ ᱫᱟᱜ ᱛᱮᱫᱚ ᱟᱞᱚᱢ ᱥᱮᱠᱟᱣ ᱛᱟᱭᱟ᱾ ᱴᱤᱠᱟᱹ ᱦᱟᱛᱟᱣ ᱛᱟᱭᱱᱚᱢ 30 ᱢᱤᱱᱤᱴ ᱫᱷᱟᱹᱵᱤᱡ ᱚᱸᱰᱮ ᱜᱮ ᱛᱟᱺᱜᱤ ᱨᱮ ᱛᱟᱦᱮᱱ ᱢᱮ᱾ ᱚᱱᱟ ᱢᱩᱫᱽᱨᱮ ANM ᱫᱟᱹᱭ ᱟᱢᱤᱡ ᱜᱤᱫᱽᱨᱟᱹᱣᱟᱜ ᱴᱤᱠᱟᱹᱠᱚᱨᱚᱱ ᱨᱮᱭᱟᱜ ᱥᱟᱱᱟᱢ ᱰᱚᱜᱚᱨᱮ ᱚᱞ ᱫᱚᱦᱚᱭᱟ ᱟᱨ ᱟᱢᱤᱡ ᱜᱤᱫᱽᱨᱟᱹ ᱡᱮ ᱯᱩᱨᱟᱹᱯᱩᱨᱤ ᱴᱷᱤᱠ ᱜᱮᱭᱟ, ᱚᱱᱟ ᱦᱚᱸ ᱵᱟᱰᱟᱭ ᱛᱚᱨᱟᱭ ᱢᱮ᱾ ᱴᱤᱠᱟᱹ ᱦᱟᱛᱟᱣ ᱛᱟᱭᱱᱚᱢ ᱦᱚᱲᱢᱚ ᱨᱮ ᱡᱟᱦᱟᱱ ᱵᱟᱹᱲᱤᱡ ᱚᱨᱥᱚᱝ, ᱡᱮᱞᱮᱠᱟ ᱨᱩᱣᱟᱹ ᱦᱟᱹᱥᱩ ᱵᱟᱝᱠᱷᱟᱱ ᱮᱴᱟᱜ ᱞᱮᱠᱟᱱ ᱡᱟᱦᱟᱱ ᱪᱤᱱᱦᱟᱹ ᱧᱮᱞ ᱞᱮᱱᱠᱷᱟᱱ ᱞᱚᱜᱚᱱ ᱜᱮ ANM ᱫᱟᱹᱭ ᱵᱟᱝᱠᱷᱟᱱ ᱟᱥᱟ ᱫᱟᱹᱭ ᱥᱟᱶ ᱨᱚᱯᱚᱲ ᱢᱮ᱾ ᱱᱤᱛᱚᱜ ᱟᱸᱡᱚᱢ ᱛᱟᱵᱚᱱ ᱯᱮ ᱵᱟᱦᱟ ᱰᱟᱦᱟᱨ ᱥᱮᱨᱮᱧ᱾ ᱥᱮᱨᱮᱧ ᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱛᱟᱦᱟᱨᱮ ᱛᱟᱱᱟᱱ ᱛᱟᱨᱟᱱᱟ ᱛᱟᱦᱟᱨᱮ ᱛᱟᱨᱮ, ᱛᱟᱦᱟᱨᱮ ᱛᱟᱱᱟᱱ ᱛᱟᱨᱟᱱᱟ ᱛᱟᱦᱟᱨᱮ ᱛᱟᱨᱮ, ᱛᱟᱦᱟᱨᱮ ᱛᱟᱱᱟᱱ ᱛᱟᱨᱟᱱᱟ ᱱᱟ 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 ᱡᱮ᱾ ᱵᱩᱨᱩ ᱞᱚᱫᱟᱢ ᱞᱚᱫᱟᱢ ᱛᱮ ᱵᱩᱨᱩ ᱵᱟᱡᱽᱲᱟ, ᱵᱩᱨᱩ ᱞᱚᱫᱟᱢ ᱞᱚᱫᱟᱢ ᱛᱮ ᱵᱩᱨᱩ ᱵᱟᱡᱽᱲᱟ, ᱪᱟᱹᱨᱤ ᱞᱮᱠᱟ ᱜᱮᱞᱮ ᱞᱮᱱᱟ ᱞᱮᱣᱮᱨ ᱠᱚᱫᱚ᱾ ᱪᱟᱹᱨᱤ ᱞᱮᱠᱟ ᱜᱮᱞᱮ ᱞᱮᱱᱟ ᱞᱮᱣᱮᱨ ᱠᱚᱫᱚ᱾ ᱦᱟᱹᱲᱩ ᱢᱟᱠᱚ ᱦᱚᱲ ᱠᱮᱨᱮ, ᱢᱤᱨᱩ ᱠᱚ ᱦᱟᱰᱟᱵ ᱠᱮᱨᱮ, ᱦᱟᱹᱲᱩ ᱢᱟᱠᱚ ᱦᱚᱲ ᱠᱮᱨᱮ, ᱢᱤᱨᱩ ᱠᱚ ᱫᱟᱵ ᱠᱮᱫ, ᱩᱱᱠᱩ ᱜᱮᱠᱚ ᱡᱚᱢ ᱪᱟᱵᱟ ᱠᱮᱫ ᱵᱩᱨᱩ ᱵᱟᱡᱽᱲᱟ᱾ ᱩᱱᱠᱩ ᱜᱮᱠᱚ ᱡᱚᱢ ᱪᱟᱵᱟ ᱠᱮᱫ ᱵᱩᱨᱩ ᱵᱟᱡᱽᱲᱟ᱾ ᱵᱩᱨᱩ ᱞᱚᱫᱟᱢ ᱞᱚᱫᱟᱢ ᱛᱮ ᱵᱩᱨᱩ ᱵᱟᱡᱽᱲᱟ, ᱵᱩᱨᱩ ᱞᱚᱫᱟᱢ ᱞᱚᱫᱟᱢ ᱛᱮ ᱵᱩᱨᱩ ᱵᱟᱡᱽᱲᱟ, ᱪᱟᱣᱨᱤ ᱞᱮᱠᱟ ᱜᱮᱞᱮ ᱞᱮᱱᱟ ᱞᱮᱣᱮᱨ ᱠᱚᱫᱚ᱾ ᱪᱟᱣᱨᱤ ᱞᱮᱠᱟ ᱜᱮᱞᱮ ᱞᱮᱱᱟ ᱞᱮᱣᱮᱨ ᱠᱚᱫᱚ᱾ ᱦᱟᱹᱲᱩ ᱢᱟᱠᱚ ᱦᱚᱨ ᱠᱮᱨᱮ, ᱢᱤᱨᱩ ᱠᱚ ᱦᱟᱰᱟᱵ ᱠᱮᱨᱮ, ᱦᱟᱹᱲᱩ ᱢᱟᱠᱚ ᱦᱚᱨ ᱠᱮᱨᱮ, ᱢᱤᱨᱩ ᱠᱚ ᱦᱟᱰᱟᱵ ᱠᱮᱨ, ᱩᱱᱠᱩ ᱜᱮᱠᱚ ᱡᱚᱢ ᱪᱟᱵᱟ ᱠᱮᱨᱮ ᱵᱩᱨᱩ ᱵᱟᱡᱽᱲᱟ᱾ ᱵᱩᱨᱩ ᱞᱚᱫᱟᱢ ᱞᱚᱫᱟᱢ ᱛᱮ ᱵᱩᱨᱩ ᱵᱟᱡᱽᱲᱟ, ᱵᱩᱨᱩ ᱞᱚᱫᱟᱢ ᱞᱚᱫᱟᱢ ᱛᱮ ᱵᱩᱨᱩ ᱵᱟᱡᱽᱲᱟ, ᱪᱟᱣᱨᱤ ᱞᱮᱠᱟ ᱜᱮᱞᱮ ᱞᱮᱱᱟ ᱞᱮᱣᱮᱨ ᱠᱚᱫᱚ᱾ ᱪᱟᱣᱨᱤ ᱞᱮᱠᱟ ᱜᱮᱞᱮ ᱞᱮᱱᱟ ᱞᱮᱣᱮᱨ ᱠᱚᱫᱚ᱾ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱠᱚᱱᱭᱟ ᱥᱚᱢᱨᱤᱫᱽᱫᱷᱤ ᱡᱳᱡᱚᱱᱟ ᱵᱟᱵᱚᱫ ᱛᱮ ᱛᱷᱩᱛᱤ, ᱛᱷᱩᱛᱤᱭᱮᱫᱟᱭ ᱢᱟᱭᱟ ᱢᱟᱱᱰᱤ᱾ ᱠᱚᱱᱭᱟ ᱥᱚᱢᱨᱤᱫᱽᱫᱷᱤ ᱡᱳᱡᱚᱱᱟ ᱫᱚ ᱵᱷᱟᱨᱚᱛ ᱥᱚᱨᱠᱟᱨᱟᱜ ᱢᱤᱫ ᱯᱟᱱᱛᱷᱟ ᱠᱟᱱᱟ, ᱢᱟᱹᱭ ᱵᱤᱴᱤ ᱛᱟᱠᱚ ᱞᱟᱦᱟᱱᱛᱤ ᱰᱟᱦᱟᱨ ᱥᱮᱡ ᱢᱚᱦᱰᱟ ᱠᱚ ᱞᱟᱹᱜᱤᱫ ᱟᱵᱚ ᱫᱤᱥᱚᱢ ᱨᱮᱱ ᱢᱟᱨᱟᱝ ᱢᱚᱱᱛᱨᱤ 2015 ᱥᱟᱞ ᱨᱮᱭᱟᱜ 22 ᱡᱟᱱᱩᱣᱟᱨᱤ ᱱᱚᱣᱟ ᱯᱟᱱᱛᱷᱟ ᱫᱚᱭ ᱮᱛᱚᱦᱚᱵ ᱟᱠᱟᱫᱟ᱾ ᱱᱚᱣᱟ ᱯᱟᱱᱛᱷᱟ ᱨᱮᱭᱟᱜ ᱢᱩᱞ ᱥᱞᱳᱜᱟᱱ ᱥᱮ ᱟᱲᱟᱝ ᱫᱚ ᱦᱩᱭᱩᱜ ᱠᱟᱱᱟ, ᱵᱮᱴᱤ ᱯᱚᱲᱟᱣ, ᱵᱮᱴᱤ ᱵᱟᱸᱪᱟᱣ᱾ ᱢᱮᱱᱢᱮ, ᱢᱟᱹᱭ ᱵᱤᱴᱤ ᱛᱟᱠᱚ ᱯᱟᱲᱦᱟᱣ ᱠᱚ ᱦᱩᱭᱩᱜᱼᱟ, ᱥᱤᱠᱷᱱᱟᱹᱛ ᱠᱚ ᱦᱩᱭᱩᱜᱼᱟ ᱟᱨ ᱵᱟᱧᱪᱟᱜ ᱠᱚ ᱦᱩᱭᱩᱜᱼᱟ, ᱥᱮ ᱵᱟᱧᱪᱟᱜ ᱨᱮᱭᱟᱜ ᱦᱚᱨ ᱩᱫᱩᱜ ᱟᱠᱚ ᱦᱩᱭᱩᱜᱼᱟ᱾ ᱪᱮᱫᱟᱜ ᱥᱮ ᱢᱟᱹᱭ ᱵᱤᱴᱤ ᱛᱟᱠᱚ ᱜᱮ ᱦᱟᱯᱮᱱ ᱫᱤᱱ ᱨᱮᱱ ᱟᱭᱳ ᱫᱚ, ᱟᱨ ᱟᱭᱳ ᱦᱚᱵᱚᱨ, ᱟᱭᱳ ᱟᱧᱪᱟᱨ ᱨᱮᱜᱮ ᱫᱤᱥᱚᱢ ᱠᱷᱮᱱᱮᱠᱷᱮᱡ᱾ ᱟᱭᱢᱟ ᱡᱚᱦᱚᱜ ᱧᱮᱞ ᱟᱠᱟᱱᱟ, ᱢᱟᱹᱭ ᱵᱤᱴᱤ ᱡᱟᱱᱟᱢ ᱞᱮᱱᱠᱷᱟᱱ ᱟᱭᱳ ᱵᱟᱵᱟ ᱵᱟᱝ ᱠᱩᱥᱤ ᱠᱚ ᱥᱚᱫᱚᱨᱟ, ᱪᱮᱫᱟᱜ ᱥᱮ ᱠᱩᱲᱤ ᱜᱤᱫᱟᱹᱨ ᱫᱚ ᱱᱤᱨᱤᱜᱷᱤᱱ ᱢᱮᱫ ᱛᱮᱜᱮ ᱠᱚ ᱧᱮᱞ ᱠᱚᱣᱟ᱾ ᱡᱟᱹᱱᱤᱡ ᱠᱷᱟᱱ ᱠᱩᱲᱤ ᱜᱤᱫᱟᱹᱨ ᱡᱟᱭᱡᱩᱜᱽ ᱱᱤᱡᱮᱨ ᱚᱲᱟᱜ ᱨᱮ ᱚᱦᱚᱢ ᱫᱚᱦᱚ ᱠᱮᱭᱟ᱾ ᱡᱟᱶᱟᱭ ᱠᱟᱭ ᱦᱩᱭᱩᱜᱼᱟ, ᱟᱨ ᱡᱟᱶᱟᱭ ᱥᱮ ᱵᱟᱯᱞᱟ ᱠᱟᱭ ᱨᱮ ᱟᱹᱰᱤ ᱟᱱᱟᱴ ᱢᱮᱱᱟᱜᱼᱟ᱾ ᱡᱟᱶᱟᱭ ᱠᱤᱨᱤᱧ ᱦᱩᱭᱩᱜᱼᱟ ᱯᱚᱱ ᱮᱢ ᱠᱟᱛᱮ᱾ ᱟᱭᱢᱟ ᱨᱮᱸᱜᱮᱡ ᱚᱨᱮᱡ ᱦᱚᱲ ᱫᱚ ᱯᱚᱱ ᱵᱟᱝ ᱠᱚ ᱮᱢ ᱫᱟᱲᱮᱭᱟᱜ ᱛᱮ ᱚᱲᱟᱜ ᱨᱮᱜᱮ ᱠᱩᱲᱤ ᱜᱤᱫᱟᱹᱨ ᱠᱚ ᱦᱟᱨᱟ ᱢᱟᱨᱠᱩᱜ ᱛᱟᱠᱚᱣᱟ᱾ ᱟᱨ ᱚᱲᱟᱜ ᱨᱮ ᱦᱟᱨᱟ ᱯᱟᱨᱚᱢ ᱞᱮᱱᱠᱷᱟᱱ ᱛᱤᱱᱟᱹᱜ ᱞᱮᱠᱟᱱ ᱚᱠᱛᱟ ᱪᱚᱨᱪᱟ ᱥᱟᱦᱟᱣ ᱦᱩᱭᱩᱜᱼᱟ᱾ ᱡᱚᱫᱤᱭᱳ ᱡᱟᱦᱟᱸ ᱞᱮᱠᱟ ᱠᱟᱛᱮ ᱦᱮᱨᱮᱡ ᱫᱚᱨᱮᱡ ᱠᱟᱹᱣᱰᱤ ᱮᱢ ᱠᱟᱛᱮ ᱠᱩᱲᱤ ᱜᱤᱫᱟᱹᱨᱮ ᱵᱟᱯᱞᱟ ᱠᱟᱭ ᱨᱮᱦᱚᱸ, ᱵᱟᱯᱞᱟ ᱛᱟᱭᱱᱚᱢ ᱦᱚᱸ ᱠᱩᱲᱤ ᱜᱤᱫᱟᱹᱨ ᱮᱸᱜᱟᱛ ᱟᱯᱟᱛ ᱴᱷᱮᱱ ᱠᱷᱚᱱ ᱠᱟᱹᱣᱰᱤ ᱟᱹᱫᱟᱹᱭ ᱨᱮᱭᱟᱜ ᱪᱟᱯ ᱠᱚ ᱮᱢᱟᱭᱟ᱾ ᱵᱟᱝ ᱨᱮᱫᱚ ᱠᱩᱲᱤ ᱜᱤᱫᱟᱹᱨ ᱪᱮᱛᱟᱱ ᱱᱟᱦᱟᱪᱟᱨ, ᱥᱟᱥᱮᱛ, ᱮᱢᱚᱱ ᱪᱮᱫ ᱡᱤᱣᱤ ᱦᱚᱸᱠᱚ ᱫᱟᱭᱱᱟᱥ ᱛᱟᱠᱚᱣᱟ᱾ ᱵᱷᱟᱹᱜᱽ ᱨᱮᱭᱟᱜ ᱠᱟᱛᱷᱟ, ᱱᱤᱛ ᱦᱚᱸ ᱟᱵᱚ ᱥᱟᱱᱛᱟᱲ ᱥᱚᱢᱟᱡᱽ ᱨᱮ ᱱᱚᱝᱠᱟᱱ ᱜᱚᱱᱚᱝ ᱯᱚᱱ ᱮᱢ ᱠᱟᱛᱮ ᱡᱟᱶᱟᱭ ᱠᱤᱨᱤᱧ ᱯᱟᱱᱛᱷᱟ ᱫᱚ ᱟᱹᱣᱨᱤ ᱵᱚ ᱵᱚᱞᱚ ᱚᱪᱚᱣᱟᱜᱼᱟ᱾ ᱛᱚᱵᱮ ᱢᱤᱫ ᱵᱟᱨ ᱞᱩᱵᱷᱤ ᱠᱚᱲᱟ ᱜᱤᱫᱟᱹᱨ ᱨᱮᱱ ᱮᱸᱜᱟ ᱟᱯᱟ ᱫᱚ ᱩᱫ ᱤᱛᱟᱹᱫ ᱜᱮᱭᱟ ᱠᱚ, ᱫᱤᱠᱩ ᱯᱩᱥᱤ ᱠᱷᱟᱱ ᱟᱡ ᱨᱮᱱ ᱠᱚᱲᱟ ᱜᱤᱫᱟᱹᱨᱟᱜ ᱫᱚᱨ ᱦᱚᱸ ᱞᱟᱯᱷᱟᱝ ᱠᱚᱜᱼᱟ᱾ ᱟᱫᱚᱢ ᱪᱤᱠᱟᱹᱭᱟ, ᱦᱳᱲᱳ ᱨᱮ ᱯᱮᱴᱮᱡ ᱫᱚ ᱛᱟᱦᱮᱱ ᱜᱮᱭᱟ᱾ ᱱᱚᱜᱼᱚᱭ ᱱᱚᱝᱠᱟᱱ ᱟᱹᱨᱤ ᱠᱷᱚᱱ ᱵᱟᱧᱪᱟᱜ ᱞᱟᱹᱜᱤᱫ ᱜᱮ ᱢᱟᱹᱭ ᱵᱤᱴᱤ ᱛᱟᱠᱚ ᱟᱠᱚᱣᱟᱜ ᱡᱟᱸᱜᱟ ᱛᱮᱠᱚ ᱛᱮᱸᱜᱚ ᱠᱮᱴᱮᱡ ᱫᱟᱲᱮᱭᱟᱜ ᱢᱟ, ᱚᱱᱟ ᱩᱭᱦᱟᱹᱨ ᱠᱟᱛᱮ ᱜᱮ ᱯᱟᱞᱮᱱ ᱵᱷᱟᱨᱚᱛ ᱥᱚᱨᱠᱟᱨ ᱵᱮᱴᱤ ᱯᱚᱲᱟᱣ, ᱵᱮᱴᱤ ᱵᱟᱸᱪᱟᱣ ᱯᱟᱱᱛᱷᱟ ᱫᱚᱭ ᱡᱷᱤᱡ ᱟᱠᱟᱫᱟ᱾ ᱱᱚᱣᱟ ᱫᱚ ᱱᱚᱝᱠᱟ, ᱠᱩᱲᱤ ᱜᱤᱫᱽᱨᱟᱹᱭ ᱡᱟᱱᱟᱢ ᱞᱮᱱᱠᱷᱟᱱ ᱩᱱᱤᱭᱟᱜ ᱩᱢᱮᱨ 3 ᱥᱮᱨᱢᱟ ᱠᱷᱚᱱ 10 ᱥᱮᱨᱢᱟ ᱢᱩᱫᱽᱨᱮ ᱮᱸᱜᱟᱛ ᱟᱯᱟᱛ ᱱᱚᱣᱟ ᱯᱟᱱᱛᱷᱟ ᱫᱚ ᱫᱤᱥᱚᱢ ᱨᱮᱭᱟᱜ ᱡᱚᱛᱚ ᱯᱳᱥᱴ ᱚᱯᱷᱤᱥ ᱨᱮ ᱵᱟᱝᱠᱷᱟᱱ ᱨᱤᱡᱟᱨᱵᱷ ᱵᱮᱝᱠ ᱟᱣᱛᱟᱨᱮ ᱢᱮᱱᱟᱜ ᱵᱮᱝᱠ ᱠᱚᱨᱮ ᱦᱚᱸ ᱮᱠᱟᱣᱩᱱᱴ ᱠᱚ ᱡᱷᱤᱡ ᱫᱟᱲᱮᱭᱟᱜᱼᱟ ᱠᱩᱲᱤ ᱜᱤᱫᱟᱹᱨ ᱧᱩᱛᱩᱢ ᱛᱮ᱾ 10 ᱥᱮᱨᱢᱟᱭ ᱦᱩᱭ ᱯᱩᱨᱟᱹᱣ ᱞᱮᱱᱠᱷᱟᱱ ᱠᱩᱲᱤ ᱜᱤᱫᱟᱹᱨ ᱟᱡ ᱛᱮᱦᱚᱸ ᱠᱟᱹᱣᱰᱤᱭ ᱡᱚᱢᱟ ᱫᱟᱲᱮᱭᱟᱜᱼᱟ᱾ ᱟᱭᱳ ᱵᱟᱵᱟ ᱵᱟᱨᱭᱟ ᱠᱩᱲᱤ ᱜᱤᱫᱟᱹᱨ ᱧᱩᱛᱩᱢ ᱛᱮ ᱮᱠᱟᱣᱩᱱᱴ ᱠᱤᱱ ᱡᱷᱤᱡ ᱫᱟᱲᱮᱭᱟᱜᱼᱟ᱾ ᱛᱚᱵᱮ ᱫᱚᱥᱟᱨ ᱫᱷᱟᱣ ᱡᱩᱫᱤ ᱡᱟᱣᱟᱛᱮ ᱠᱩᱲᱤ ᱜᱤᱫᱟᱹᱨ ᱠᱤᱱ ᱦᱩᱭᱩᱜᱼᱟ, ᱛᱟᱦᱞᱮ ᱠᱷᱟᱱ ᱯᱮᱱᱮ ᱠᱩᱲᱤ ᱜᱤᱫᱟᱹᱨ ᱞᱟᱹᱜᱤᱫ ᱜᱮ ᱠᱚᱱᱱᱟ ᱥᱚᱢᱨᱤᱫᱽᱫᱷᱤ ᱡᱳᱡᱚᱱᱟ ᱮᱠᱟᱣᱩᱱᱴ ᱡᱷᱤᱡ ᱜᱟᱱᱚᱜᱼᱟ᱾ ᱯᱳᱥᱴ ᱚᱯᱷᱤᱥ, ᱵᱮᱝᱠ ᱪᱟᱞᱟᱜ ᱦᱩᱭᱩᱜᱼᱟ, ᱯᱷᱚᱨᱚᱢ ᱧᱟᱢᱚᱜᱼᱟ, ᱚᱱᱟᱨᱮ ᱥᱟᱯᱷᱟ ᱥᱟᱹᱯᱷᱤ ᱯᱩᱨᱩᱱ ᱦᱩᱭᱩᱜᱼᱟ ᱠᱩᱲᱤ ᱜᱤᱫᱟᱹᱨᱟᱜ ᱧᱩᱛᱩᱢ, ᱩᱢᱮᱨ ᱥᱮ ᱡᱚᱱᱢᱚ ᱛᱟᱹᱨᱤᱠᱷ, ᱟᱭᱳ ᱵᱟᱵᱟ ᱠᱤᱱᱟᱜ ᱧᱩᱛᱩᱢ, ᱴᱷᱤᱠᱟᱹᱱᱟ ᱮᱢᱟᱱ᱾ ᱮᱛᱚᱦᱚᱵ ᱨᱮᱫᱚ 1000 ᱠᱟᱛᱮ ᱪᱟᱸᱫᱚ ᱛᱟᱝ ᱪᱟᱸᱫᱚ ᱴᱟᱠᱟ ᱡᱚᱢᱟᱭ ᱦᱩᱭᱩᱜᱼᱟ᱾ ᱱᱚᱜᱚᱫ ᱴᱟᱠᱟ, ᱪᱮᱠ, ᱰᱤᱢᱟᱱᱰ ᱰᱨᱟᱯᱷᱴ ᱛᱮᱦᱚᱸ ᱴᱟᱠᱟ ᱫᱚ ᱡᱚᱢᱟ ᱜᱟᱱᱚᱜᱼᱟ᱾ ᱵᱚᱪᱷᱚᱨ ᱨᱮ 1,50,000 ᱦᱟᱹᱵᱤᱡ ᱴᱟᱠᱟ ᱡᱚᱢᱟᱭ ᱜᱟᱱᱚᱜᱼᱟ᱾ ᱴᱟᱠᱟ ᱡᱚᱢᱟᱭ ᱨᱮ ᱟᱰᱟᱪᱷᱟᱰᱟ ᱥᱮ ᱜᱮᱯ ᱦᱩᱭ ᱞᱮᱱᱠᱷᱟᱱ ᱪᱟᱸᱫᱚ ᱨᱮ 50 ᱴᱟᱠᱟ ᱡᱚᱨᱤᱢᱟᱱᱟ ᱞᱟᱜᱟᱜᱼᱟ᱾ ᱚᱱᱟ ᱫᱚ ᱡᱚᱢᱟ ᱴᱟᱠᱟ ᱠᱷᱚᱱ ᱜᱮᱠᱚ ᱜᱮᱫ ᱦᱟᱛᱟᱣᱟ᱾ ᱠᱩᱲᱤ ᱜᱤᱫᱟᱹᱨᱟᱜ 18 ᱥᱮᱨᱢᱟ ᱩᱢᱮᱨ ᱨᱮ ᱵᱟᱯᱞᱟ ᱦᱩᱭ ᱞᱮᱱ ᱛᱟᱭ ᱠᱷᱟᱱ ᱮᱠᱟᱣᱩᱱᱴ ᱫᱚ ᱵᱚᱱᱫᱚ ᱠᱟᱜ ᱦᱚᱸ ᱜᱟᱱᱚᱜᱼᱟ᱾ ᱡᱟᱦᱟᱱᱟᱜ ᱵᱮᱜᱷᱚᱴᱚᱱ ᱮᱢᱟᱱ ᱦᱩᱭ ᱞᱮᱱ ᱨᱮᱦᱚᱸ ᱴᱟᱠᱟ ᱫᱚ ᱨᱩᱣᱟᱹᱲ ᱧᱟᱢᱚᱜᱼᱟ᱾ 21 ᱥᱮᱨᱢᱟ ᱠᱩᱲᱤ ᱜᱤᱫᱟᱹᱨᱟᱜ ᱩᱢᱮᱨ ᱦᱩᱭ ᱞᱮᱱ ᱠᱷᱟᱱ ᱜᱮ ᱡᱚᱛᱚ ᱠᱟᱹᱣᱰᱤ ᱥᱩᱫᱮ ᱢᱩᱞᱮ ᱨᱩᱣᱟᱹᱲ ᱧᱟᱢᱚᱜᱼᱟ᱾ ᱚᱱᱟ ᱫᱚ ᱞᱟᱯᱷᱟᱝ ᱥᱤᱠᱷᱱᱟᱹᱛ, ᱢᱮᱱᱮᱫ ᱦᱟᱭᱟᱨ ᱮᱰᱩᱠᱮᱥᱚᱱ, ᱵᱟᱝᱠᱷᱟᱱ ᱟᱡ ᱠᱩᱥᱤ ᱵᱮᱵᱽᱥᱟᱭ ᱪᱟᱹᱞᱩ ᱫᱟᱲᱮᱭᱟᱜᱼᱟ᱾ 18 ᱥᱮᱨᱢᱟ ᱩᱢᱮᱨ ᱨᱮᱦᱚᱸ ᱡᱟᱦᱟᱸᱭ ᱠᱩᱲᱤ ᱜᱤᱫᱟᱹᱨᱟᱜ ᱵᱟᱯᱞᱟ ᱵᱟᱝ ᱦᱩᱭ ᱟᱠᱟᱱᱟ, ᱩᱱᱠᱩ ᱫᱚ ᱞᱟᱯᱷᱟᱝ ᱥᱤᱠᱷᱱᱟᱹᱛ ᱵᱟᱝᱠᱷᱟᱱ ᱠᱟᱹᱴᱤᱡ ᱦᱟᱯᱲᱟᱜ ᱡᱟᱦᱟᱱᱟᱜ ᱞᱟᱲᱪᱟᱲ ᱞᱟᱹᱜᱤᱫ ᱛᱮ ᱡᱚᱢᱟᱣᱟᱠᱟᱱ ᱠᱟᱹᱣᱰᱤ ᱨᱮᱭᱟᱜ ᱟᱫᱷᱟ ᱟᱹᱫᱷᱤ ᱴᱟᱠᱟ ᱫᱚᱭ ᱛᱩᱞᱟᱹᱣ ᱦᱟᱛᱟᱣ ᱫᱟᱲᱮᱭᱟᱜᱼᱟ᱾ ᱱᱚᱣᱟ ᱯᱟᱱᱛᱷᱟ ᱨᱮᱭᱟᱜ ᱢᱮᱭᱟᱫ ᱠᱟᱱᱟ ᱠᱩᱲᱤ ᱜᱤᱫᱟᱹᱨᱟᱜ 21 ᱥᱮᱨᱢᱟ ᱩᱢᱮᱨ ᱦᱟᱹᱵᱤᱡ᱾ ᱮᱠᱟᱣᱩᱱᱴ ᱠᱷᱩᱞᱟᱹᱣ ᱠᱟᱛᱮ ᱠᱩᱲᱤ ᱜᱤᱫᱟᱹᱨᱟᱜ 15 ᱥᱮᱨᱢᱟ ᱩᱢᱮᱨ ᱦᱟᱹᱵᱤᱡ ᱴᱟᱠᱟ ᱡᱚᱢᱟᱭ ᱜᱟᱱᱚᱜᱼᱟ᱾ ᱡᱚᱢᱟ ᱴᱟᱠᱟ ᱪᱮᱛᱟᱱ ᱥᱩᱫ ᱦᱚᱸ ᱧᱟᱢᱚᱜᱼᱟ, ᱮᱴᱟᱜ ᱮᱴᱟᱜ ᱵᱮᱝᱠ ᱠᱚᱨᱮᱱᱟᱜ ᱢᱮᱭᱟᱫᱤ ᱥᱮ ᱯᱷᱤᱠᱥ ᱰᱤᱯᱚᱡᱤᱴ ᱞᱮᱠᱟᱜᱮ᱾ ᱛᱚᱵᱮ ᱦᱮᱨᱟᱯᱷᱮᱨᱤ ᱦᱩᱭ ᱫᱟᱲᱮᱭᱟᱜᱼᱟ᱾ ᱡᱮᱞᱮᱠᱟ, 2018-19 ᱥᱟᱞ ᱨᱮᱫᱚ 8.5% ᱥᱩᱫ ᱜᱚᱴᱟᱣ ᱟᱠᱟᱱᱟ᱾ 2015-16 ᱨᱮᱫᱚ ᱛᱟᱦᱮᱸ ᱠᱟᱱᱟ 9.2%᱾ ᱟᱨᱦᱚᱸ 2016-17 ᱨᱮᱫᱚ ᱛᱟᱦᱮᱸ ᱠᱟᱱᱟ 8.6%᱾ ᱟᱨᱦᱚᱸ ᱢᱟᱨᱟᱝ ᱠᱟᱛᱷᱟ, ᱱᱩᱠᱨᱤ ᱪᱟᱠᱨᱤ ᱦᱚᱲ ᱵᱟᱝᱠᱷᱟᱱ ᱞᱟᱹᱴᱩ ᱵᱮᱵᱥᱤᱠ ᱠᱚᱫᱚ ᱤᱱᱠᱟᱢ ᱴᱮᱠᱥ ᱥᱮ ᱟᱭ ᱠᱚᱨ ᱨᱮ ᱪᱷᱟᱹᱲ ᱠᱚ ᱧᱟᱢᱟ ᱱᱚᱣᱟ ᱯᱟᱱᱛᱷᱟ ᱨᱮ ᱡᱚᱢᱟ ᱴᱟᱠᱟ ᱪᱮᱛᱟᱱ᱾ ᱚᱱᱟᱛᱮ ᱩᱱᱠᱩ ᱜᱮ ᱟᱹᱰᱤ ᱞᱚᱜᱚᱱ ᱠᱚ ᱟᱯᱱᱟᱨ ᱮᱫᱟ᱾ ᱱᱚᱣᱟ ᱯᱟᱱᱛᱷᱟ ᱫᱚ ᱡᱚᱛᱚ ᱠᱷᱚᱱ ᱵᱟᱹᱲᱛᱤ ᱪᱟᱹᱞᱩ ᱞᱮᱱᱟ ᱠᱚᱨᱱᱟᱴᱚᱠ, ᱛᱟᱢᱤᱞᱱᱟᱲᱩ ᱟᱨ ᱚᱱᱫᱷᱨᱚ ᱯᱨᱚᱫᱮᱥ ᱯᱚᱱᱚᱛ ᱨᱮ᱾ ᱟᱭᱳ ᱵᱟᱵᱟ ᱛᱟᱠᱚ ᱩᱥᱟᱹᱥ ᱞᱟᱹᱜᱤᱫ ᱟᱨ ᱠᱩᱲᱤ ᱜᱤᱫᱟᱹᱨ ᱠᱚᱣᱟᱜ ᱟᱹᱠᱷᱤᱨ ᱫᱤᱥᱟᱹ ᱠᱟᱛᱮ ᱜᱮ ᱥᱚᱨᱠᱟᱨ ᱱᱚᱣᱟ ᱯᱟᱱᱛᱷᱟᱭ ᱡᱷᱤᱡ ᱟᱠᱟᱫᱟ᱾ ᱥᱟᱱᱟᱢ ᱠᱚᱜᱮ ᱱᱚᱣᱟ ᱯᱟᱱᱛᱷᱟ ᱫᱚ ᱟᱯᱱᱟᱨ ᱞᱟᱹᱠ ᱠᱟᱱᱟ᱾ ᱟᱵᱚ ᱟᱹᱫᱤᱵᱟᱹᱥᱤ ᱦᱚᱲ ᱢᱟ ᱵᱩᱫ ᱟᱹᱠᱤᱞ ᱟᱨ ᱫᱤᱥ ᱦᱩᱫᱤᱥ ᱛᱮᱵᱚᱱ ᱞᱤᱪᱟᱹᱲ ᱜᱮᱭᱟ᱾ ᱱᱤᱡᱮᱨᱟᱜ ᱵᱩᱜᱤ ᱵᱟᱹᱲᱤᱡ ᱦᱚᱸ ᱵᱟᱝᱵᱚᱱ ᱜᱚᱴᱟ ᱫᱟᱲᱮᱭᱟᱜᱼᱟ᱾ ᱰᱷᱮᱨ ᱦᱚᱲ ᱜᱮ ᱟᱛᱳ ᱰᱤᱦᱟᱹᱛ ᱪᱟᱥ ᱠᱟᱹᱢᱤ ᱵᱟᱝᱠᱷᱟᱱ ᱱᱟᱢᱟᱞ ᱠᱟᱪᱷᱟᱲ, ᱠᱟᱹᱨᱠᱷᱟᱱᱟ, ᱠᱷᱟᱹᱫᱟᱹᱱ ᱠᱟᱹᱢᱤ ᱨᱮ ᱡᱚᱲᱟᱣ ᱢᱮᱱᱟᱜ ᱵᱚᱱᱟ᱾ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱱᱚᱣᱟ ᱜᱮ ᱡᱚᱥ ᱫᱚ᱾ ᱢᱮᱱᱠᱷᱟᱱ ᱟᱹᱠᱷᱤᱨ ᱫᱤᱱ ᱨᱮᱭᱟᱜ ᱠᱟᱛᱷᱟ ᱦᱚᱸ ᱩᱭᱦᱟᱹᱨ ᱦᱩᱭᱩᱜᱼᱟ᱾ ᱚᱱᱟᱛᱮ ᱢᱩᱪᱟᱹᱫ ᱨᱮ ᱱᱚᱣᱟ ᱜᱤᱧ ᱢᱮᱱᱟ, ᱠᱩᱲᱤ ᱜᱤᱫᱟᱹᱨ ᱠᱚ ᱵᱟᱝ ᱨᱚᱲ ᱥᱤᱬᱤᱡ ᱠᱟᱛᱮ ᱩᱱᱠᱩᱣᱟᱜ ᱠᱟᱛᱷᱟ ᱵᱚᱱ ᱩᱭᱦᱟᱹᱨᱟ ᱥᱚᱨᱠᱟᱨ ᱥᱟᱶᱛᱮ᱾ 10 ᱥᱮᱨᱢᱟ ᱵᱷᱤᱛᱨᱤ ᱨᱮ ᱡᱟᱦᱟᱸᱭ ᱠᱚᱨᱮᱱ ᱠᱩᱲᱤ ᱜᱤᱫᱟᱹᱨ ᱢᱮᱱᱟᱜ ᱠᱚᱣᱟ, ᱚᱱᱠᱟᱱ ᱟᱭᱳᱼᱵᱟᱵᱟ ᱫᱚ ᱥᱳᱨ ᱥᱳᱯᱳᱨ ᱯᱳᱥᱴ ᱚᱯᱷᱤᱥ ᱵᱟᱝᱠᱷᱟᱱ ᱵᱮᱝᱠ ᱠᱚᱨᱮ ᱛᱚᱞᱟᱥ ᱵᱚᱱ ᱦᱟᱛᱟᱣᱟ ᱟᱨ ᱟᱯᱟᱱ ᱟᱹᱯᱤᱱ ᱠᱩᱲᱤ ᱜᱤᱫᱟᱹᱨ ᱧᱩᱛᱩᱢ ᱥᱩᱠᱚᱱᱭᱟ ᱥᱚᱢᱨᱤᱫᱫᱷᱤ ᱮᱠᱟᱣᱩᱱᱴ ᱡᱷᱤᱡ ᱠᱟᱛᱮ ᱠᱩᱲᱤ ᱜᱤᱫᱟᱹᱨ ᱩᱛᱱᱟᱹᱣ ᱰᱟᱦᱟᱨ ᱛᱮᱵᱚᱱ ᱢᱚᱦᱰᱟ ᱠᱚᱣᱟ᱾ ᱠᱚᱱᱭᱟ ᱥᱚᱢᱨᱤᱫᱫᱷᱤ ᱡᱳᱡᱚᱱᱟ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱢᱟᱭᱟ ᱢᱟᱱᱰᱤ᱾ ᱠᱳᱨᱳᱱᱟ ᱵᱷᱟᱭᱨᱟᱥ ᱧᱩᱛᱩᱢᱟᱱ ᱟᱡᱟᱨ ᱤᱫᱤ ᱠᱟᱛᱮ ᱫᱷᱟᱹᱨᱛᱤ ᱡᱟᱠᱟᱛ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱵᱷᱟᱨᱚᱛ ᱨᱮᱦᱚᱸ ᱱᱚᱣᱟ ᱨᱮᱱᱟᱜ ᱚᱨᱥᱚᱝ ᱯᱟᱲᱟᱣ ᱜᱚᱫ ᱟᱠᱟᱱᱟ ᱢᱮᱱᱛᱮ ᱵᱟᱰᱟᱭᱚᱜ ᱠᱟᱱᱟ᱾ ᱠᱳᱨᱳᱱᱟ ᱵᱷᱟᱭᱨᱟᱥ ᱧᱩᱛᱩᱢᱟᱱ ᱱᱚᱣᱟ ᱜᱚᱜᱚᱡ ᱟᱱ ᱟᱡᱟᱨ ᱨᱮᱭᱟᱜ ᱯᱳᱭᱞᱳ ᱪᱤᱱᱦᱟᱹ ᱫᱚ ᱱᱚᱝᱠᱟ: ᱢᱤᱫ ᱫᱚ ᱫᱚᱢᱮ ᱨᱩᱣᱟᱹ ᱦᱩᱭᱩᱜᱼᱟ, ᱫᱚᱥᱟᱨ ᱫᱚ ᱥᱟᱶᱛᱮ ᱛᱟᱦᱮᱱᱟ ᱠᱷᱳᱜ ᱢᱟᱸᱫᱟ, ᱛᱮᱥᱟᱨ ᱫᱚ ᱦᱚᱴᱚᱜ ᱨᱮ ᱦᱟᱹᱥᱩ ᱟᱴᱠᱟᱨᱚᱜᱼᱟ, ᱯᱳᱱᱟᱜ ᱫᱚ ᱥᱟᱦᱮᱫ ᱟᱱᱟᱴ ᱦᱩᱭᱩᱜᱼᱟ, ᱢᱚᱬᱮᱱᱟᱜ ᱫᱚ ᱢᱩ ᱠᱷᱚᱱ ᱞᱮᱛᱟᱲ ᱜᱮ ᱫᱟᱜ ᱡᱚᱨᱚᱜᱼᱟ, ᱛᱩᱨᱩᱭᱟᱱᱟᱜ ᱫᱚ ᱞᱚᱜᱚᱱ ᱞᱚᱜᱚᱱ ᱫᱚᱢᱮ ᱠᱷᱳᱜ ᱦᱩᱭᱩᱜᱼᱟ᱾ ᱡᱟᱦᱟᱸᱭ ᱨᱮ ᱱᱚᱝᱠᱟᱱ ᱪᱤᱱᱦᱟᱹ ᱧᱮᱞ ᱞᱮᱱᱠᱷᱟᱱ ᱞᱚᱜᱚᱱ ᱢᱟᱪᱷᱟ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱵᱟᱰᱟᱭᱚᱜ ᱠᱟᱱᱟ, ᱱᱚᱣᱟ ᱵᱷᱟᱭᱨᱟᱥ ᱫᱚᱠᱚ ᱜᱮᱢᱮᱨᱟ ᱫᱚᱨᱭᱟ ᱦᱟᱹᱠᱩ, ᱵᱤᱧ, ᱯᱩᱥᱤ, ᱵᱟᱲᱫᱩᱲᱩᱡ, ᱩᱸᱴ᱾ ᱱᱩᱠᱩᱣᱟᱜ ᱦᱚᱲᱢᱚ ᱠᱷᱚᱱ ᱵᱷᱟᱭᱨᱟᱥ ᱫᱚ ᱪᱷᱩᱲᱭᱟᱹᱜᱼᱟ᱾ ᱠᱳᱨᱳᱱᱟ ᱵᱷᱟᱭᱨᱟᱥ ᱡᱚᱴᱮᱫ ᱩᱪᱟᱹᱲ ᱟᱡᱟᱨ ᱠᱟᱱ ᱠᱷᱟᱹᱛᱤᱨ ᱟᱡᱟᱨᱟᱱ ᱢᱟᱹᱱᱢᱤᱭᱟᱜ ᱠᱷᱳ, ᱛᱷᱳ, ᱢᱟᱸᱫᱟ ᱠᱷᱚᱱ ᱪᱷᱩᱲᱭᱟᱹᱣ ᱫᱟᱲᱮᱭᱟᱜᱼᱟ᱾ ᱠᱳᱨᱳᱱᱟ ᱵᱷᱟᱭᱨᱟᱥ ᱨᱮᱭᱟᱜ ᱨᱟᱱ ᱥᱮ ᱴᱤᱠᱟᱹ ᱫᱚ ᱵᱟᱝ ᱧᱟᱢ ᱟᱠᱟᱱᱟ, ᱤᱱᱟᱹᱛᱮ ᱥᱚᱛᱚᱨ ᱛᱟᱦᱮᱱ ᱞᱟᱹᱠ ᱠᱟᱱᱟ᱾ ᱤᱱᱟᱹᱛᱮ ᱠᱷᱳᱜ, ᱢᱟᱸᱫᱟ, ᱨᱩᱣᱟᱹ, ᱦᱚᱴᱚᱜ ᱦᱟᱹᱥᱩ, ᱨᱚᱦᱚᱲ ᱠᱷᱳ ᱮᱢᱟᱱ ᱪᱤᱱᱦᱟᱹ ᱧᱮᱞ ᱞᱮᱱᱠᱷᱟᱱ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱠᱷᱳ ᱟᱨ ᱟᱹᱪᱷᱤᱢ ᱚᱠᱛᱮ ᱢᱩ ᱟᱨ ᱢᱚᱪᱟ ᱫᱚ ᱞᱩᱜᱽᱲᱤ ᱛᱮ ᱵᱟᱝᱠᱷᱟᱱ ᱴᱤᱥᱩ ᱯᱮᱯᱟᱨ ᱛᱮ ᱫᱟᱯᱟᱞ ᱞᱟᱹᱠ ᱠᱟᱱᱟ᱾ ᱟᱡᱟᱨᱟᱱ ᱢᱟᱹᱱᱢᱤ ᱡᱟᱦᱟᱸᱭᱮ ᱧᱮᱞᱮᱭᱟ ᱥᱮ ᱥᱮᱵᱟᱭᱮᱭᱟ, ᱩᱱᱤ ᱫᱚ ᱥᱟᱨᱟ ᱜᱷᱟᱹᱲᱤ ᱢᱩ ᱢᱚᱪᱟᱭ ᱮᱥᱮᱫ ᱠᱟᱛᱟᱭᱟ᱾ ᱱᱚᱣᱟ ᱫᱚ ᱡᱚᱴᱮᱫ ᱩᱪᱟᱹᱲ ᱟᱡᱟᱨ ᱠᱷᱟᱹᱛᱤᱨ ᱟᱡᱟᱨᱟᱱ ᱢᱟᱹᱱᱢᱤᱭᱟᱜ ᱫᱚᱢᱮ ᱥᱳᱨ ᱥᱳᱯᱳᱨ ᱨᱮ ᱵᱟᱝ ᱛᱟᱦᱮᱱ ᱜᱮ ᱱᱟᱯᱟᱭᱟ᱾ ᱛᱤ ᱫᱚ ᱥᱟᱵᱩᱱ ᱫᱟᱜ ᱛᱮ ᱟᱹᱨᱩᱵ ᱯᱷᱟᱨᱪᱟ ᱦᱩᱭᱩᱜᱼᱟ᱾ ᱵᱤᱱ ᱟᱹᱨᱩᱵ ᱥᱮ ᱵᱤᱱ ᱯᱷᱟᱨᱪᱟ ᱛᱤ ᱛᱮ ᱢᱮᱫ, ᱢᱚᱪᱟ, ᱢᱩ, ᱞᱩᱛᱩᱨ ᱡᱚᱴᱮᱫ ᱫᱚ ᱵᱟᱝ ᱜᱟᱱᱚᱜᱼᱟ᱾ ᱞᱟᱹᱭᱮᱱ ᱠᱟᱛᱷᱟ ᱠᱚ ᱢᱟᱱᱟᱣ ᱤᱫᱤ ᱞᱮᱠᱷᱟᱱ ᱠᱳᱨᱳᱱᱟ ᱵᱷᱟᱭᱨᱟᱥ ᱪᱷᱩᱲᱭᱟᱹᱣ ᱫᱚ ᱱᱟᱥᱮᱱᱟᱜ ᱨᱮᱦᱚᱸ ᱴᱮᱠᱟᱣ ᱫᱟᱨᱟᱢ ᱜᱟᱱᱚᱜᱼᱟ᱾ ᱡᱚᱛᱚ ᱠᱷᱚᱱ ᱢᱟᱨᱟᱝ ᱠᱟᱛᱷᱟ ᱫᱚ, ᱞᱟᱹᱭᱮᱱ ᱪᱤᱱᱦᱟᱹ ᱠᱚ ᱡᱟᱦᱟᱸᱭ ᱨᱮ ᱧᱮᱞ ᱞᱮᱱᱠᱷᱟᱱ ᱞᱚᱜᱚᱱ ᱞᱚᱜᱚᱱ ᱰᱟᱠᱛᱟᱨᱟᱜ ᱯᱚᱨᱟᱢᱮᱥ ᱦᱟᱛᱟᱣ ᱮᱠᱟᱞ ᱜᱮ ᱞᱟᱹᱠᱛᱤ ᱠᱟᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱵᱩᱨᱩ ᱪᱮᱛᱟᱱ ᱨᱮ ᱵᱮᱲᱟ ᱛᱤᱠᱤᱱ ᱨᱮ ᱦᱤᱸᱥᱤᱫ ᱦᱤᱸᱥᱤᱫ ᱦᱚᱭ ᱟᱸᱡᱚᱢ ᱦᱤᱡᱩᱜ ᱠᱟᱱ, ᱢᱚᱱᱮ ᱵᱟᱹᱲᱤᱡ ᱥᱮᱫᱟᱭ ᱞᱮᱠᱟ ᱚᱠᱚᱭ ᱛᱤᱭᱳ ᱱᱚᱨᱚ᱾ ᱦᱤᱥᱤᱲ ᱦᱤᱥᱤᱲ ᱦᱚᱭ ᱟᱸᱡᱚᱢ ᱦᱤᱡᱩᱜ ᱠᱟᱱ, ᱢᱚᱱᱮ ᱨᱤᱡᱷᱟᱹᱣ ᱥᱮᱫᱟᱭ ᱞᱮᱠᱟ ᱚᱠᱚᱭ ᱛᱤᱭᱳ ᱱᱚᱨᱚᱢ᱾ ᱵᱩᱨᱩ ᱪᱮᱛᱟᱱ ᱨᱮ ᱵᱮᱲᱟ ᱛᱤᱠᱤᱱ ᱨᱮ ᱦᱤᱥᱤᱲ ᱦᱤᱥᱤᱲ ᱦᱚᱭ ᱟᱸᱡᱚᱢ ᱦᱤᱡᱩᱜ ᱠᱟᱱ, ᱢᱚᱱᱮ ᱵᱟᱹᱲᱤᱡ ᱥᱮᱫᱟᱭ ᱞᱮᱠᱟ ᱚᱠᱚᱭ ᱛᱤᱭᱳ ᱱᱚᱨᱚᱢ᱾ ᱦᱤᱥᱤᱲ ᱦᱤᱥᱤᱲ ᱦᱚᱭ ᱟᱸᱡᱚᱢ ᱦᱤᱡᱩᱜ ᱠᱟᱱ, ᱢᱚᱱᱮ ᱨᱤᱡᱷᱟᱹᱣ ᱥᱮᱫᱟᱭ ᱞᱮᱠᱟ ᱚᱠᱚᱭ ᱛᱤᱭᱳ ᱱᱚᱨᱚᱢ᱾ ᱯᱟᱪᱮ ᱛᱤᱨᱭᱳ ᱥᱟᱰᱮ ᱟᱢ ᱫᱚ ᱜᱟᱛᱮᱢ ᱰᱚᱰᱮ, ᱥᱟᱹᱨᱫᱤ ᱛᱤᱠᱤᱱ ᱨᱮ ᱱᱤᱪᱚᱞ ᱵᱮᱲᱟ ᱨᱮ ᱢᱚᱱᱮ ᱵᱟᱹᱲᱤᱡᱚᱜ ᱡᱩᱨᱤ ᱠᱮᱢᱟ ᱥᱮᱨᱮᱧ ᱨᱟᱦᱟ᱾ ᱥᱟᱹᱨᱫᱤ ᱛᱤᱠᱤᱱ ᱨᱮ ᱱᱤᱪᱚᱞ ᱵᱮᱲᱟ ᱨᱮ ᱢᱚᱱᱮ ᱵᱟᱹᱲᱤᱡᱚᱜ ᱡᱩᱨᱤ ᱠᱮᱢᱟ ᱥᱮᱨᱮᱧ ᱨᱟᱦᱟ᱾ ᱟᱢ ᱫᱚ ᱢᱚᱨᱚᱝ ᱛᱤᱨᱭᱳ ᱥᱮᱫᱟᱭ ᱠᱟᱛᱷᱟᱧ ᱫᱤᱥᱟᱹᱭ, ᱥᱟᱹᱨᱫᱤ ᱛᱤᱠᱤᱱ ᱨᱮ ᱱᱤᱪᱚᱞ ᱵᱮᱲᱟ ᱨᱮ ᱥᱮᱫᱟᱭ ᱜᱟᱛᱮ ᱟᱞᱚᱢ ᱵᱟᱹᱲᱤᱡ ᱛᱤᱧᱟ ᱢᱚᱱᱮ ᱡᱤᱣᱤ᱾ ᱥᱟᱹᱨᱫᱤ ᱛᱤᱠᱤᱱ ᱨᱮ ᱱᱤᱪᱚᱞ ᱵᱮᱲᱟ ᱨᱮ ᱥᱮᱫᱟᱭ ᱜᱟᱛᱮ ᱟᱞᱚᱢ ᱵᱟᱹᱲᱤᱡ ᱛᱤᱧᱟ ᱢᱚᱱᱮ ᱡᱤᱣᱤ᱾ ᱜᱚ ᱢᱚᱱᱮ ᱨᱮ᱾ ᱥᱮᱫᱟᱭ ᱜᱟᱛᱮ ᱯᱟᱪᱮ ᱦᱚᱸᱥ ᱧᱩᱨᱩ ᱯᱮᱨᱮᱡ ᱠᱟᱱᱟ᱾ ᱵᱩᱨᱩ ᱪᱮᱛᱟᱱ ᱨᱮ ᱵᱮᱲᱟ ᱛᱤᱠᱤᱱ ᱨᱮ ᱦᱤᱥᱤᱨ ᱦᱤᱥᱤᱨ ᱦᱚᱭ ᱟᱸᱡᱚᱢ ᱦᱤᱡᱩᱜ ᱠᱟᱱ, ᱢᱚᱱᱮ ᱵᱟᱹᱲᱤᱡ ᱥᱮᱫᱟᱭ ᱞᱮᱠᱟ ᱚᱠᱚᱭ ᱛᱤᱭᱳᱜ ᱞᱚᱞᱚ᱾ ᱦᱤᱥᱤᱨ ᱦᱤᱥᱤᱨ ᱦᱚᱭ ᱟᱸᱡᱚᱢ ᱦᱤᱡᱩᱜ ᱠᱟᱱ, ᱢᱚᱱᱮ ᱨᱤᱡᱷᱟᱹᱣ ᱥᱮᱫᱟᱭ ᱞᱮᱠᱟ ᱚᱠᱚᱭ ᱛᱤᱭᱳᱜ ᱞᱚᱞᱚ᱾ ᱦᱤᱥᱤᱨ ᱦᱤᱥᱤᱨ ᱦᱚᱭ ᱟᱸᱡᱚᱢ ᱦᱤᱡᱩᱜ ᱠᱟᱱ, ᱢᱚᱱᱮ ᱵᱟᱹᱲᱤᱡ ᱥᱮᱫᱟᱭ ᱞᱮᱠᱟ ᱚᱠᱚᱭ ᱯᱩᱞᱤᱱ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱩᱞᱤᱱ ᱪᱚᱱᱫᱨᱚ ᱢᱟᱱᱰᱤ ᱟᱨ ᱥᱩᱢᱤᱛᱨᱟ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾